जोहार। हम लोग बेल्डी पंचायत में आए हुए हैं। सभी लोगों के पास से हम लोग सहमत से, सभी लोगों के सहमत से ही मंगल राम को उम्मीदवार अखिल भारतीय झारखंड पार्टी की तरफ से जो खड़ा किया गया, सभी लोग के यही मत है कि भारी से भारी मतों पर मंगल हेम्ब्रम को जिताया जाए। बुड़ाम, पटमदा, सारा पंचायत, 27 पंचायत में एक ही आवाज़ आ रहा है। अब ये सभी लोगों की एक ही मत है कि भारी से भारी मतों पर अखिल भारतीय झारखंड पार्टी की एमपी को जिताया जाए, मंगल राम हेम्ब्रम को। रहने वाले डांगा के निवासी हैं, बहुत ही अच्छा इनका कैरेक्टर है और सभी लोग चाहते हैं कि ये भारी से भारी मतों पर जीते, ताकि यहाँ की गरीब जनता पर जो असर बीत रहा है, उनको एहसास हो रहा गरीबीपन का। जो भी लोग यहाँ आते हैं, एमपी एमएलए लड़ते हैं, वो यहाँ का लोगों को, पटमदा का निवासी को देखते नहीं हैं। पटमदा का निवासी का वो इसी तरह दुख दर्द रह जाता है। तो मैं यही कहना चाहूँगा कि अखिल भारतीय की प्रदेश अध्यक्ष विजय दास की, उनसे अनुरोध करना चाहूँगा, मंगल हेम्ब्रम से जीतने के बाद सारे पटमदा वासियों की जो भी उम्मीदें हैं, उस उम्मीदों को पूरा करें। और यही कह के मैं जोहार करूँगा सभी निवासी को। ᱥᱟᱱᱟᱢ ᱠᱚᱜᱮ ᱡᱚᱦᱟᱨ᱾ ᱟᱹᱞᱤᱧᱟᱜ ᱧᱩᱛᱩᱢ ᱦᱩᱭᱩᱜ ᱠᱟᱱᱟ ᱢᱚᱝᱜᱚᱞ ᱦᱮᱢᱵᱨᱚᱢ ᱫᱚ, ᱟᱹᱛᱩ ᱰᱟᱸᱜᱟᱨ, ᱯᱳᱥᱴ ᱚᱯᱷᱤᱥ ᱵᱚᱲᱟᱢ, ᱛᱷᱟᱱᱟ ᱵᱚᱲᱟᱢ, ᱡᱮᱞᱟ ᱯᱩᱨᱵᱤ ᱥᱤᱝᱵᱷᱩᱢ, ᱨᱟᱡᱽᱡᱚ ᱡᱷᱟᱲᱠᱷᱚᱸᱰ᱾ ᱱᱩᱭ ᱜᱚᱢᱠᱮ ᱡᱟᱦᱟᱸ ᱠᱟᱛᱷᱟᱭ ᱞᱟᱹᱭ ᱠᱮᱫ ᱛᱟᱵᱚᱱᱟ, ᱱᱚᱣᱟ ᱠᱚᱫᱚ ᱥᱟᱹᱨᱤ ᱠᱟᱛᱷᱟ ᱠᱟᱱ ᱜᱮᱭᱟ᱾ ᱛᱮᱦᱮᱧ ᱱᱚᱣᱟ ᱡᱟᱢᱥᱮᱫᱽᱯᱩᱨ ᱞᱳᱠᱥᱚᱵᱷᱟ ᱪᱷᱮᱛᱨᱚ ᱨᱮ ᱡᱟᱫᱟᱛᱚᱨ ᱡᱟᱫᱟ ᱟᱵᱚ ᱨᱮᱸᱜᱮᱡ ᱦᱚᱲᱟᱜ ᱩᱯᱨᱩᱢ ᱜᱮ ᱡᱟᱫᱟ ᱧᱮᱞᱚᱜᱼᱟ᱾ ᱪᱮᱫ ᱠᱷᱟᱹᱛᱤᱨ, ᱚᱱᱟ ᱫᱚ ᱵᱟᱲᱟᱭ ᱵᱟᱹᱱᱩᱜᱼᱟ᱾ ᱢᱮᱱᱠᱷᱟᱱ ᱠᱷᱟᱹᱛᱤᱨ ᱫᱚ ᱱᱤᱭᱟᱹ ᱠᱟᱱᱟ, ᱟᱹᱞᱤᱧ ᱞᱤᱧ ᱵᱟᱰᱟᱭ ᱧᱮᱞ ᱟᱠᱟᱫᱼᱟ ᱡᱮ ᱱᱩᱱᱟᱹᱜ ᱢᱟᱨᱟᱝ ᱡᱟᱢᱥᱮᱫᱽᱯᱩᱨ ᱨᱮ ᱟᱵᱚᱣᱟᱜ ᱠᱚᱞ ᱠᱟᱨᱠᱷᱟᱱᱟ ᱢᱮᱱᱟᱜ ᱛᱟᱵᱚᱱᱟ, ᱪᱟᱞᱟᱜ ᱠᱟᱱ ᱛᱟᱵᱚᱱᱟ᱾ ᱟᱨ ᱟᱹᱞᱤᱧ ᱞᱤᱧ ᱧᱮᱞ ᱟᱠᱟᱫᱟ, ᱱᱚᱣᱟ ᱠᱚᱞ ᱠᱟᱨᱠᱷᱟᱱᱟ ᱠᱚᱨᱮ ᱡᱟᱫᱟᱛᱚᱨ ᱵᱟᱦᱨᱮ ᱨᱮᱱ ᱦᱚᱲ ᱜᱮ ᱱᱚᱰᱮ ᱱᱚᱠᱨᱤ ᱪᱟᱹᱠᱨᱤ ᱠᱚ ᱦᱟᱛᱟᱣ ᱟᱠᱟᱫᱟ᱾ ᱟᱨ ᱫᱚᱥᱟᱨ ᱠᱟᱛᱷᱟ ᱦᱩᱭᱩᱜ ᱠᱟᱱᱟ, ᱥᱟᱹᱨᱤ ᱠᱟᱛᱷᱟ ᱫᱚ ᱱᱤᱭᱟᱹ, ᱛᱮᱦᱮᱧ ᱟᱵᱚ ᱡᱷᱟᱲᱠᱷᱚᱸᱰ ᱨᱮᱱ ᱦᱚᱲ ᱵᱟᱵᱚ ᱡᱩᱢᱤᱫ ᱟᱠᱟᱱ ᱛᱮ, ᱵᱟᱵᱚᱱ ᱡᱟᱜᱟᱣ ᱟᱠᱟᱱ ᱛᱮ ᱟᱵᱚ ᱱᱚᱣᱟ ᱠᱚᱠᱚ ᱮᱲᱮᱭᱮᱫ ᱵᱚᱱᱟ᱾ ᱛᱮᱦᱮᱧ ᱵᱟᱦᱨᱮ ᱫᱮᱥ, ᱵᱟᱦᱨᱮ ᱨᱟᱡᱽᱡᱚ ᱨᱮ ᱦᱚᱲ ᱦᱮᱡ ᱠᱟᱛᱮ ᱛᱮᱦᱮᱧ ᱱᱚᱰᱮ ᱱᱚᱠᱨᱤ ᱫᱟᱠᱚ, ᱪᱟᱹᱠᱨᱤ ᱫᱟᱠᱚ᱾ ᱛᱮᱦᱮᱧ ᱩᱱᱟᱹᱜ ᱥᱚᱨᱠᱟᱨ ᱠᱚ ᱥᱮᱱ ᱱᱟᱠᱚ, ᱟᱬᱜᱚᱭ ᱱᱟᱠᱚ, ᱨᱟᱠᱟᱵ ᱱᱟᱠᱚ, ᱢᱮᱱᱠᱷᱟᱱ ᱚᱠᱚᱭ ᱥᱚᱨᱠᱟᱨ ᱦᱚᱸ ᱟᱵᱚᱣᱟᱜ ᱛᱮᱦᱮᱧ ᱫᱩᱠ ᱫᱚᱨᱚᱫ ᱵᱟᱭ ᱧᱮᱞ ᱥᱟᱦᱟᱣ ᱫᱟᱲᱮᱭᱟᱫᱟ᱾ ᱟᱨ ᱚᱠᱚᱭ ᱦᱚᱸ ᱟᱵᱚᱣᱟᱜ ᱱᱚᱣᱟ ᱫᱩᱠ ᱧᱮᱞ ᱞᱟᱹᱜᱤᱫ ᱵᱟᱭ ᱨᱤᱠᱟᱹ ᱞᱮᱜᱼᱟ᱾ ᱛᱮᱦᱮᱧ ᱦᱩᱭᱩᱜ ᱠᱟᱱᱟ, ᱛᱮᱦᱮᱧ ᱟᱹᱞᱤᱧᱟᱜ ᱠᱟᱛᱷᱟ ᱡᱮ ᱡᱷᱟᱲᱠᱷᱚᱸᱰ ᱟᱞᱟᱜᱽ ᱠᱟᱛᱮ ᱛᱮᱦᱮᱧ 24 ᱥᱟᱞ ᱪᱟᱞᱟᱜ ᱠᱟᱱᱟ, ᱢᱮᱱᱠᱷᱟᱱ ᱚᱠᱚᱭ ᱦᱚᱸ ᱱᱚᱰᱮ ᱡᱷᱟᱲᱠᱷᱚᱸᱰ ᱨᱮ ᱡᱟᱦᱟᱸ ᱛᱤᱱᱟᱹᱜ ᱜᱮ ᱚᱞᱚᱜ ᱯᱟᱲᱦᱟᱜ ᱠᱚᱲᱟ ᱠᱩᱲᱤ ᱛᱮᱦᱮᱧ ᱫᱷᱟᱹᱨᱤᱡ ᱵᱮᱠᱟᱨ ᱵᱮᱨᱳᱡᱽᱜᱟᱨ ᱠᱟᱛᱮ ᱢᱮᱱᱟᱜ ᱠᱚᱣᱟ᱾ ᱠᱟᱨᱚᱱ ᱪᱮᱫᱟᱜ? ᱛᱮᱦᱮᱧ ᱟᱵᱚ ᱡᱷᱟᱲᱠᱷᱚᱸᱰ ᱨᱮ ᱱᱚᱰᱮ ᱡᱩᱫᱤ ᱥᱛᱷᱟᱭᱤ ᱱᱤᱛᱤ ᱞᱟᱹᱜᱩ ᱠᱚᱜᱼᱟ, ᱳᱫᱽᱫᱳᱜᱤᱠ ᱱᱤᱛᱤ ᱞᱟᱹᱜᱩ ᱠᱚᱜᱼᱟ, ᱯᱚᱞᱟᱭᱚᱱ ᱱᱤᱛᱤ ᱞᱟᱹᱜᱩ ᱠᱚᱜᱼᱟ, ᱛᱟᱦᱚᱞᱮ ᱟᱹᱰᱤ ᱜᱮ ᱱᱚᱰᱮᱱᱟᱜ ᱦᱤᱛ ᱨᱮᱭᱟᱜ ᱠᱟᱹᱢᱤ ᱦᱩᱭ ᱠᱚᱜᱼᱟ᱾ ᱢᱮᱱᱠᱷᱟᱱ ᱚᱠᱚᱭ ᱥᱚᱨᱠᱟᱨ ᱦᱚᱸ, ᱡᱟᱦᱟᱸ ᱛᱤᱱᱟᱹᱜ ᱵᱤᱡᱮᱯᱤ ᱦᱮᱡ ᱮᱱᱟᱭ, ᱠᱚᱝᱜᱨᱮᱥ ᱦᱮᱡ ᱮᱱᱟᱭ, ᱡᱮᱮᱢᱮᱢ ᱦᱮᱡ ᱮᱱᱟᱭ, ᱚᱠᱚᱭ ᱦᱚᱸ ᱟᱵᱚ ᱱᱚᱣᱟ ᱡᱷᱟᱲᱠᱷᱚᱸᱰ ᱨᱮᱱ ᱡᱟᱦᱟᱸ ᱛᱤᱱᱟᱹᱜ ᱜᱮ ᱟᱹᱫᱤᱵᱟᱹᱥᱤ, ᱢᱩᱞᱵᱟᱹᱥᱤ ᱟᱨ ᱭᱟ ᱥᱛᱷᱟᱭᱤᱵᱟᱹᱥᱤ ᱢᱮᱱᱟᱜ ᱠᱚᱣᱟ, ᱚᱠᱚᱭ ᱦᱚᱸ ᱟᱵᱚ ᱞᱟᱹᱜᱤᱫ ᱛᱮᱦᱮᱧ ᱫᱷᱟᱹᱨᱤᱡ ᱵᱟᱠᱚ ᱢᱮᱫ ᱞᱩᱛᱩᱨ ᱮᱫᱟ᱾ ᱛᱟᱦᱚᱞᱮ ᱟᱹᱞᱤᱧᱟᱜ ᱢᱮᱱ ᱡᱮ ᱛᱮ ᱮᱵᱷᱮᱱᱚᱜ ᱯᱮ, ᱡᱩᱢᱤᱫᱚᱜ ᱯᱮ ᱟᱨ ᱡᱩᱢᱤᱫ ᱠᱟᱛᱮ ᱞᱟᱹᱲᱦᱟᱹᱭ ᱛᱟᱵᱚᱱ ᱯᱮ᱾ ᱟᱨ ᱵᱟᱵᱚ ᱞᱟᱹᱲᱦᱟᱹᱭ ᱞᱮᱱᱠᱷᱟᱱ ᱦᱟᱯᱮᱱ ᱫᱤᱱ ᱫᱷᱟᱹᱵᱤᱡ ᱟᱵᱚ ᱫᱚ ᱱᱚᱝᱠᱟ ᱜᱮ ᱜᱩᱨᱤᱵ ᱟᱨ ᱜᱩᱨᱤᱵ, ᱟᱵᱚᱣᱟᱜ ᱦᱟᱥᱟ ᱡᱟᱭᱜᱟ ᱪᱮᱛᱟᱱ ᱨᱮ ᱱᱟᱦᱟᱪᱟᱨ ᱟᱠᱚ, ᱟᱵᱚᱣᱟᱜ ᱦᱟᱥᱟ ᱡᱟᱭᱜᱟ ᱠᱚ ᱨᱮᱡ ᱵᱚᱱᱟ᱾ ᱟᱨ ᱢᱤᱫ ᱫᱷᱟᱣ ᱵᱟᱵᱚ ᱡᱩᱢᱤᱫ ᱞᱮᱱᱠᱷᱟᱱ ᱵᱟᱵᱚᱱ ᱫᱟᱲᱮᱭᱟᱠᱚᱣᱟ᱾ ᱤᱱᱟᱹ ᱠᱷᱟᱹᱛᱤᱨ ᱟᱹᱞᱤᱧ ᱞᱤᱧ ᱢᱮᱱᱫᱟ, ᱡᱩᱢᱤᱫᱚᱜ ᱯᱮ, ᱥᱚᱢᱚᱭ ᱦᱮᱡ ᱟᱠᱟᱱᱟ᱾ ᱱᱚᱣᱟ ᱤᱞᱮᱠᱥᱚᱱ ᱨᱮ ᱫᱟᱲᱮ ᱫᱮᱠᱷᱟᱣ ᱛᱟᱵᱚᱱ ᱯᱮ᱾ ᱟᱨ ᱛᱤᱱᱟᱹᱜ ᱜᱟᱱ ᱯᱮ ᱥᱟᱯᱳᱨᱴᱟ, ᱱᱚᱣᱟ ᱵᱷᱤᱰᱤᱭᱳ ᱛᱟᱞᱟᱛᱮ ᱠᱚᱢᱮᱱᱴ ᱠᱟᱛᱮ ᱟᱹᱞᱤᱧ ᱵᱟᱰᱟᱭ ᱦᱚᱪᱚ ᱞᱤᱧ ᱯᱮ᱾ ᱥᱟᱱᱟᱢ ᱠᱚᱜᱮ ᱡᱚᱦᱟᱨ᱾